ᱥᱟᱱᱟᱢ ᱠᱚᱜᱮ ᱡᱚᱦᱟᱨ᱾ ᱱᱤᱛᱚᱝ ᱵᱮᱴᱟᱣ ᱟᱠᱟᱱᱟ ᱫᱚᱥᱚᱜᱨᱟᱢ ᱟᱛᱳ ᱨᱮ, ᱢᱟᱱᱮ ᱱᱤᱡᱮᱨᱟᱜ ᱦᱚᱠ ᱟᱭᱫᱟᱨ ᱟᱥᱤ ᱥᱮᱱ ᱠᱟᱛᱮ ᱚᱧᱪᱚᱞ ᱨᱮ ᱨᱩᱭ ᱡᱚᱢᱟ ᱠᱟᱱᱟ ᱠᱚ, ᱮᱱᱟ ᱵᱚ ᱟᱭᱩᱢᱤᱭᱟ᱾ ᱟᱪᱪᱷᱟ, ᱠᱟᱡᱤ᱾ ᱟᱞᱮ ᱚᱣᱟᱜ ᱞᱟᱹᱜᱤᱫ ᱛᱮᱞᱮ ᱥᱮᱱ ᱠᱟᱱᱟ᱾ ᱚᱣᱟᱜ ᱞᱟᱹᱜᱤᱫ ᱛᱮᱞᱮ ᱥᱮᱱ ᱠᱟᱱᱟ ᱦᱚᱨᱟ ᱜᱟᱱ ᱨᱮ, ᱤᱱᱟᱹᱛᱮ ᱚᱸᱰᱮ ᱠᱚ ᱛᱷᱚᱢᱟ ᱠᱟᱫ ᱞᱮᱭᱟ ᱠᱚ᱾ ᱟᱨ ᱚᱸᱰᱮ ᱦᱚᱨᱟ ᱜᱟᱱ ᱨᱮᱞᱮ ᱥᱮᱱ ᱠᱟᱱᱟ, ᱚᱸᱰᱮ ᱠᱚ ᱛᱷᱚᱢᱟ ᱠᱟᱫ ᱞᱮᱭᱟ, ᱜᱟᱹᱰᱤ ᱵᱷᱤᱛᱟᱹᱨ ᱞᱮ ᱛᱟᱦᱮᱸ ᱠᱟᱱᱟ, ᱚᱨ ᱠᱟᱛᱮ ᱠᱚ ᱛᱷᱚᱢᱟ ᱠᱟᱫ ᱞᱮᱭᱟ᱾ ᱟᱨ ᱚᱣᱟᱜ ᱛᱚ ᱠᱟ ᱦᱚᱵᱟᱭᱱᱟ, ᱤᱱᱟᱹ ᱞᱟᱹᱜᱤᱫ ᱟᱱᱫᱳᱞᱚᱱ ᱞᱮ ᱥᱮᱱ ᱠᱟᱱᱟ᱾ ᱚᱠᱚᱭ ᱛᱟᱯᱮ ᱥᱮᱱ ᱞᱮᱱᱟ ᱟᱱᱫᱳᱞᱚᱱ ᱞᱟᱹᱜᱤᱫ? ᱫᱚᱥᱚᱜᱨᱟᱢ᱾ ᱫᱚᱥᱚᱜᱨᱟᱢ ᱠᱷᱚᱱ ᱫᱚ ᱚᱧᱪᱚᱞ? ᱚᱧᱪᱚᱞ ᱚᱯᱷᱤᱥ᱾ ᱦᱚᱸ, ᱛᱟᱯᱮ ᱥᱮᱱ ᱪᱮᱫᱟᱜ ᱟᱭ ᱯᱮ? ᱚᱣᱟᱜ ᱫᱚ ᱚᱠᱚᱭ ᱛᱟᱦᱮᱸ ᱞᱮᱱᱟ? ᱟᱢᱟᱜ ᱪᱮ ᱮᱴᱟᱜ ᱚᱣᱟᱜ? ᱚᱠᱟ ᱜᱮ, ᱚᱣᱟᱜ ᱫᱚ ᱤᱧᱟᱹᱜ ᱜᱮ᱾ ᱦᱚᱸ, ᱪᱮᱫᱟᱜ ᱤᱧᱟᱹᱜ ᱯᱟᱹᱦᱤᱞ ᱫᱚᱠᱚ ᱡᱮ ᱚᱣᱟᱜ ᱠᱚ ᱮᱢᱮ ᱛᱟᱭ ᱫᱚ? ᱦᱮᱸ, ᱮᱢᱮᱭᱟᱠᱚ ᱢᱮᱱᱛᱮ, ᱚᱱᱮ ᱢᱤᱫ ᱜᱟᱹᱰᱤ ᱜᱤᱛᱤᱞ ᱠᱚ ᱮᱢᱟ ᱠᱟᱫᱟ, ᱟᱫᱚ ᱠᱟᱠᱚ ᱮᱢᱮ ᱛᱟᱦᱮᱱᱟ᱾ ᱟᱪᱪᱷᱟ, ᱮᱱ ᱢᱩᱥᱤᱝ ᱠᱤ ᱟᱹᱵᱤᱱ ᱦᱚᱸ ᱥᱮᱱ ᱞᱮᱱᱟ ᱵᱤᱱ? ᱦᱮᱸ, ᱟᱹᱞᱤᱧ ᱞᱤᱧ ᱥᱮᱱ ᱠᱟᱱᱟ, ᱟᱹᱞᱤᱧ ᱫᱚ ᱢᱟᱹᱡᱷᱤ, ᱦᱮᱸ, ᱫᱚᱥᱚᱜᱨᱟᱢ ᱢᱟᱹᱡᱷᱤ ᱥᱮᱱ ᱠᱟᱱᱟᱞᱤᱧ᱾ ᱦᱚᱞᱚ ᱛᱳᱢᱟᱨ ᱢᱤᱫ ᱵᱚᱪᱷᱚᱨ ᱦᱟᱵᱟᱭᱮᱱᱟ, ᱚᱣᱟᱜ ᱦᱚᱞᱚ ᱠᱟᱠᱚ ᱮᱢᱟ ᱠᱚ᱾ ᱮᱱᱟᱨ ᱯᱚᱨᱮ ᱵᱟᱞᱤ ᱠᱚ ᱮᱢ ᱠᱮᱫᱟ ᱢᱤᱫ ᱜᱟᱹᱲᱤ, ᱵᱟᱞᱤ ᱮᱢᱟᱜ ᱯᱚᱨᱮ ᱡᱟ ᱠᱚ ᱥᱮᱱᱚᱜ ᱮᱱᱟ, ᱟᱨ ᱠᱟᱠᱚ ᱜᱟᱹᱲᱤ ᱵᱚᱞᱚᱜᱼᱟ ᱢᱮᱱᱛᱮ ᱵᱚᱞᱚᱜᱼᱟ, ᱱᱟᱣᱟ ᱵᱟᱹᱱᱩᱜᱼᱟ, ᱛᱤᱥᱤᱝ ᱦᱚᱸ ᱵᱟᱹᱱᱩᱜᱼᱟ᱾ ᱤᱱᱠᱟᱹ ᱤᱱᱠᱟᱹᱛᱮ ᱟᱯᱮ ᱪᱟᱸᱫᱳ ᱦᱟᱵᱟᱭᱮᱱᱟ᱾ ᱛᱟᱨᱯᱚᱨᱮ ᱟᱞᱮ ᱞᱮ ᱥᱮᱱ ᱠᱮᱱᱟ ᱚᱧᱪᱚᱞ ᱚᱯᱷᱤᱥ᱾ ᱚᱧᱪᱚᱞ ᱚᱯᱷᱤᱥ ᱞᱮ ᱟᱞᱮ ᱮᱥᱮᱫ ᱠᱮᱫᱟᱞᱮ, ᱡᱮ ᱛᱟᱞᱟ ᱞᱟᱜᱟᱣ ᱠᱮᱫᱟᱞᱮ, ᱡᱟᱛᱮ ᱚᱣᱟᱜ ᱛᱮ ᱠᱳᱭᱯᱷᱚᱛ ᱛᱮ ᱦᱟᱵᱟᱣ ᱠᱟ᱾ ᱮᱱᱛᱮ ᱥᱮᱱ ᱠᱟᱛᱮ ᱥᱮᱱ ᱥᱟᱢᱟᱨᱤᱭᱟᱹ ᱠᱟᱡᱤ ᱠᱮᱫᱟ ᱡᱮ ᱦᱚᱞᱟ ᱤᱱᱠᱟᱹ ᱠᱚ ᱨᱩᱣᱟᱹ ᱠᱟᱹᱧᱟ, ᱨᱩᱣᱟᱹ ᱟᱸᱫᱳ ᱠᱟᱹᱧᱟ ᱠᱚ᱾ ᱮᱱᱛᱮ ᱟᱠᱚ ᱢᱤᱫ ᱜᱟᱹᱲᱤ ᱢᱟᱱᱮ ᱨᱟᱡᱽᱱᱤᱛᱤ ᱠᱚ ᱦᱤᱡᱩᱜ ᱮᱱᱟ, ᱢᱟᱱᱮ 300 ᱞᱳᱠ ᱞᱮᱠᱟ ᱦᱚᱲ ᱠᱚ ᱦᱤᱡᱩᱜ ᱮᱱᱟ᱾ ᱦᱤᱡᱩᱜ ᱮᱱᱛᱮ ᱵᱚᱢ ᱴᱚᱢ ᱠᱚ ᱟᱹᱜᱩ ᱠᱮᱫᱟ, ᱟᱹᱜᱩ ᱠᱮᱫ ᱛᱮᱠᱚ ᱯᱷᱟᱴᱟᱣ ᱠᱮᱫ ᱞᱮ, ᱟᱨ ᱟᱞᱮ ᱦᱚᱸᱞᱮ 20-25 ᱞᱳᱠ ᱞᱮᱠᱟ ᱞᱮ ᱛᱟᱦᱮᱸ ᱠᱟᱱᱟ᱾ ᱮᱱᱛᱮ ᱟᱞᱮᱭᱟᱜ ᱴᱩᱯᱤ ᱠᱚ ᱛᱟᱦᱮᱸ ᱠᱟᱱᱟ, ᱡᱷᱟᱱᱰᱟ ᱠᱚ ᱟᱛᱟᱨ ᱠᱮᱫᱟ ᱠᱚ, ᱥᱟᱥᱟᱝ ᱛᱷᱟᱹᱨᱤ ᱠᱚ ᱤᱭᱟᱹ ᱠᱮᱫᱟ᱾ ᱦᱮᱸ, ᱮᱱᱛᱮ ᱢᱟᱞ ᱞᱮ ᱡᱚᱢ ᱠᱟᱫᱟ 8-10 ᱞᱳᱠ ᱜᱟᱱ᱾ ᱨᱩᱣᱟᱹ ᱠᱟᱜ ᱞᱮᱭᱟ ᱠᱚ, ᱫᱷᱟᱠᱞᱟ ᱫᱷᱟᱠᱞᱤ ᱥᱩᱛᱩᱭ ᱠᱚ ᱪᱮᱪᱟᱜ ᱪᱮᱪᱮ ᱛᱷᱟᱱᱟ ᱨᱮᱞᱮ ᱥᱮᱱ ᱠᱮᱱᱟ᱾ ᱦᱮᱸ, ᱮᱭ ᱦᱤᱞᱳᱜ᱾ ᱟᱪᱪᱷᱟ, ᱟᱢ ᱛᱟᱦᱚᱞᱮ ᱟᱛᱳ ᱨᱮᱱ ᱢᱟᱹᱡᱷᱤ ᱛᱟᱭ ᱛᱚ? ᱦᱮᱸ, ᱤᱧ ᱟᱛᱳ ᱨᱮᱱ ᱢᱟᱹᱡᱷᱤ ᱠᱟᱹᱱᱟᱹᱧ᱾ ᱟᱢ ᱥᱚᱢᱮᱛ ᱟᱢᱨᱮᱱ ᱦᱚᱱ ᱠᱚ? ᱦᱮᱸ, ᱦᱚᱱ ᱠᱚᱧ ᱤᱫᱤ ᱞᱮᱫ ᱠᱚᱣᱟ, ᱩᱱᱠᱩ ᱥᱟᱵᱤ ᱠᱚ ᱢᱟᱲ ᱠᱚ ᱡᱚᱢ ᱟᱠᱟᱫᱟ᱾ ᱟᱪᱪᱷᱟ, ᱮᱭ ᱱᱤᱛᱚᱝ ᱫᱚ ᱪᱮᱫᱟᱜ ᱯᱮ ᱪᱤᱠᱟᱹᱭᱟ ᱯᱮ? ᱪᱮᱱᱟᱜ ᱞᱮ ᱪᱤᱠᱟᱹᱭᱟ? ᱚᱱᱟ ᱫᱚ ᱤᱭᱟᱹ ᱛᱮ ᱦᱩᱭᱩᱜᱼᱟ ᱡᱮ ᱟᱞᱮ ᱯᱨᱚᱛᱤᱵᱟᱫ ᱛᱮ ᱦᱩᱭᱩᱜᱼᱟ᱾ ᱯᱩᱞᱤᱥ ᱛᱮ ᱯᱮ ᱥᱮᱱ ᱞᱮᱱᱟ? ᱯᱩᱞᱤᱥ ᱞᱮ ᱥᱮᱱ ᱠᱮᱱᱟ, ᱟᱭᱢᱟ ᱠᱟᱡᱤ ᱠᱮᱫᱟ ᱡᱮ ᱦᱚᱞᱚ, ᱦᱮᱸ, ᱟᱞᱮ ᱚᱱᱠᱟ ᱥᱚᱢᱚᱭ ᱮᱢ ᱛᱮ ᱦᱩᱭᱩᱜᱼᱟ 8 ᱫᱤᱱ, ᱦᱮᱸ᱾ ᱟᱨ ᱮᱱ ᱟᱞᱮ ᱞᱮ ᱯᱟᱭᱴᱤᱭᱟᱞᱮ, ᱡᱩᱫᱤ ᱠᱟᱠᱚ ᱯᱟᱭᱴᱤ, ᱮᱱᱛᱮ ᱢᱟ ᱟᱞᱮ ᱞᱮ ᱧᱮᱞᱮᱭᱟ᱾ ᱟᱪᱪᱷᱟ, ᱥᱚᱢᱟᱡᱽ ᱨᱮᱯᱮ ᱡᱟᱱᱟᱣ ᱞᱮᱱᱟ ᱱᱤᱭᱟᱹ? ᱦᱚᱸ, ᱥᱚᱢᱟᱡᱽ ᱞᱮ ᱡᱟᱱᱟᱣ ᱞᱮᱫᱟ᱾ ᱪᱮᱫᱟᱜ ᱦᱩᱭ ᱥᱚᱢᱟᱡᱽ ᱨᱮ? ᱥᱚᱢᱟᱡᱽ ᱨᱮ ᱮᱱᱠᱟᱱᱟ, ᱚᱱᱛᱮ ᱫᱚ ᱦᱳ 15 ᱫᱤᱱ ᱥᱚᱢᱚᱭ ᱥᱮᱱᱚᱜ ᱠᱟᱱ, 15 ᱫᱤᱱ ᱯᱚᱨᱮ ᱡᱩᱫᱤ ᱠᱟᱠᱚ ᱤᱭᱟᱹᱭᱟ, ᱠᱟᱠᱚ ᱡᱩᱫᱤ ᱠᱚ ᱤᱭᱟᱹᱭᱟ, ᱮᱱᱛᱮ ᱢᱟ ᱟᱞᱮ ᱞᱮ ᱧᱮᱞᱮᱭᱟ, ᱟᱞᱮᱭᱟᱜ ᱦᱚᱨᱟ᱾ ᱟᱪᱪᱷᱟ, ᱟᱢᱟᱜ ᱧᱩᱛᱩᱢ? ᱤᱧᱟᱹᱜ ᱧᱩᱛᱩᱢ ᱥᱚᱝᱠᱚᱨ ᱱᱟᱭᱮᱠ᱾ ᱡᱚᱦᱟᱨ ᱜᱮ᱾